ᱜᱟᱛᱮ ᱠᱚ, ᱡᱩᱫᱤ ᱟᱯᱮ ᱛᱟᱞᱟᱨᱮ ᱠᱩᱠᱞᱤᱧ ᱫᱚᱦᱚᱭᱟ ᱡᱮ "करो या मरो, अंग्रेजों हमारा माटी छोड़ो, do or die, Englishman leave our soil", ᱱᱚᱣᱟ ᱱᱟᱨᱟ ᱫᱚ ᱡᱷᱚᱛᱚ ᱠᱷᱚᱱᱟᱜ ᱯᱳᱭᱞᱳ ᱚᱠᱚᱭᱮ ᱞᱟᱹᱭ ᱞᱮᱫ ᱛᱟᱦᱮᱱᱟ? ᱮᱱᱠᱷᱟᱱ ᱪᱮᱫ ᱛᱮᱞᱟ ᱯᱮ ᱮᱢᱟ? ᱢᱚᱦᱟᱛᱢᱟ ᱜᱟᱱᱫᱷᱤ? ᱢᱮᱱᱠᱷᱟᱱ ᱵᱟᱝ ᱜᱮ᱾ "करो या मरो, अंग्रेजों हमारा माटी छोड़ो", ᱱᱚᱣᱟ ᱱᱟᱨᱟ ᱫᱚ ᱡᱷᱚᱛᱚ ᱠᱷᱚᱱᱟᱜ ᱯᱳᱭᱞᱳ ᱟᱵᱚᱭᱤᱡ ᱦᱩᱞᱜᱟᱹᱨᱤᱭᱟᱹ ᱥᱤᱫᱷᱩ ᱢᱩᱨᱢᱩᱭ ᱞᱟᱹᱭ ᱞᱮᱫ ᱛᱟᱦᱮᱱᱟ, ᱡᱚᱠᱷᱚᱱ ᱥᱤᱫᱷᱩ ᱟᱨ ᱠᱟᱹᱱᱦᱩ ᱦᱚᱛᱮᱛᱮ 30 ᱡᱩᱱ 1855 ᱥᱟᱞᱮ ᱨᱮ ᱢᱟᱲᱟᱝ ᱫᱚ ᱵᱤᱦᱟᱨ ᱯᱚᱱᱚᱛ ᱟᱨ ᱱᱤᱛ ᱫᱚ ᱡᱷᱟᱲᱠᱷᱚᱸᱰ ᱯᱚᱱᱚᱛ, ᱢᱟᱲᱟᱝ ᱫᱚ ᱥᱟᱱᱛᱟᱞ ᱯᱟᱨᱜᱟᱱᱟ ᱡᱤᱞᱟ ᱟᱨ ᱱᱤᱛ ᱫᱚ ᱥᱟᱦᱮᱵᱽᱜᱚᱸᱡᱽ ᱡᱤᱞᱟ ᱨᱮᱱᱟᱜ ᱟᱠᱚᱣᱟᱜ ᱵᱷᱚᱜᱽᱱᱟᱰᱤ ᱟᱛᱳ ᱨᱮᱜᱮ ᱤᱝᱨᱮᱡᱽ ᱠᱚ ᱛᱩᱞᱩᱡ ᱦᱩᱞ ᱟᱲᱟᱝ ᱠᱤᱱ ᱮᱛᱚᱦᱚᱵ ᱞᱮᱫ ᱛᱟᱦᱮᱱᱟ᱾ ᱩᱱ ᱚᱠᱛᱚ ᱜᱮ ᱥᱤᱫᱷᱩ ᱢᱩᱨᱢᱩ ᱫᱚᱭ ᱞᱟᱹᱭ ᱞᱮᱫ ᱛᱟᱦᱮᱱᱟ, "करो या मरो, अंग्रेजों हमारा माटी छोड़ो"᱾ ᱚᱱᱟ ᱦᱩᱞ ᱨᱮ 20,000 ᱠᱷᱚᱱᱟᱜ ᱦᱚᱸ ᱡᱟᱹᱥᱛᱤ ᱟᱵᱚ ᱥᱟᱱᱛᱟᱲ ᱦᱚᱯᱚᱱ ᱠᱚ ᱟᱠᱚᱣᱟᱜ ᱡᱤᱣᱤ ᱠᱚ ᱟᱞᱟᱭ ᱞᱮᱫ ᱛᱟᱦᱮᱱᱟ ᱟᱵᱚ ᱞᱟᱜᱟᱱ ᱛᱮ᱾ ᱚᱱᱟᱛᱮ ᱤᱧ ᱚᱱᱛᱚᱨ ᱢᱚᱱᱮ ᱠᱷᱚᱱᱟᱜ ᱥᱟᱭ ᱥᱟᱭ ᱥᱟᱨᱦᱟᱣ ᱤᱧ ᱮᱢᱟ ᱠᱚᱣᱟ, ᱥᱟᱶᱛᱮ ᱵᱚᱸᱜᱟ ᱫᱤᱥᱚᱢ ᱨᱮ ᱨᱟᱹᱥᱠᱟᱹ ᱛᱮ ᱛᱟᱦᱮᱱ ᱞᱟᱹᱜᱤᱫ ᱛᱷᱩᱢ ᱤᱧ ᱮᱢᱟ ᱠᱚ ᱠᱟᱱᱟ᱾ ᱚᱱᱟ ᱛᱟᱭᱚᱢ 87 ᱥᱮᱨᱢᱟ ᱛᱟᱭᱚᱢ, 87 ᱤᱭᱟᱨᱥ ᱛᱟᱭᱚᱢ, 1942, ᱢᱮᱱᱫᱚ 1942 ᱥᱟᱞ ᱨᱮ ᱡᱚᱠᱷᱚᱱ ᱵᱷᱟᱨᱚᱛ ᱪᱷᱚᱲᱚ ᱟᱱᱫᱳᱞᱚᱱ ᱮᱛᱚᱦᱚᱵ ᱞᱮᱱᱟ, ᱟᱨ ᱚᱱᱟ ᱟᱱᱫᱳᱞᱚᱱ ᱨᱮ ᱢᱚᱦᱟᱛᱢᱟ ᱜᱟᱱᱫᱷᱤ ᱦᱚᱸ ᱚᱱᱟ ᱱᱟᱨᱟ ᱜᱮᱭ ᱞᱟᱹᱭ ᱞᱮᱫ ᱛᱟᱦᱮᱱᱟ, "करो या मरो, अंग्रेजों हमारा माटी छोड़ो"᱾ ᱢᱮᱱᱠᱷᱟᱱ ᱱᱤᱛ ᱡᱷᱚᱛᱚ ᱯᱩᱛᱷᱤ ᱯᱚᱛᱚᱵ ᱨᱮᱜᱮ ᱪᱷᱟᱯᱟ ᱥᱚᱫᱚᱨ ᱮᱫᱟ ᱠᱚ ᱡᱮ "करो या मरो, अंग्रेजों हमारा माटी छोड़ो", ᱱᱚᱣᱟ ᱱᱟᱨᱟ ᱫᱚ ᱢᱚᱦᱟᱛᱢᱟ ᱜᱟᱱᱫᱷᱤᱭ ᱞᱟᱹᱭ ᱞᱮᱫ ᱛᱟᱦᱮᱱᱟ᱾ ᱟᱨ ᱟᱵᱚᱨᱮᱱ ᱦᱩᱞᱜᱟᱹᱨᱤᱭᱟᱹᱣᱟᱜ ᱱᱟᱜᱟᱢ ᱫᱚ ᱟᱫᱚᱜ ᱠᱟᱱᱟ ᱟᱨ ᱪᱷᱟᱹᱛᱤᱠ ᱠᱚᱦᱚᱸ ᱠᱚ ᱫᱟᱯᱟᱞ ᱤᱫᱤᱭᱮᱫᱟ᱾ ᱱᱤᱛ ᱦᱚᱸ ᱟᱵᱚ ᱱᱟᱜᱟᱢ ᱢᱮᱱᱫᱚ ᱤᱛᱤᱦᱟᱥ ᱨᱮᱱᱟᱜ ᱨᱮᱦᱮᱫ ᱥᱮᱸᱫᱮᱫ ᱛᱟᱲᱟᱣ ᱚᱰᱚᱠ ᱠᱟᱛᱮ ᱵᱚᱱ ᱯᱟᱲᱦᱟᱣ ᱞᱮᱠᱷᱟᱱ ᱟᱵᱚᱱᱟᱜ ᱱᱟᱜᱟᱢ ᱵᱚᱱ ᱧᱟᱢ ᱜᱮᱭᱟ᱾ ᱱᱚᱣᱟ ᱱᱟᱜᱟᱢ ᱵᱟᱲᱟᱭ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱠᱚᱢᱮᱱᱴ ᱥᱮᱠᱥᱚᱱ ᱨᱮ ᱪᱟᱞᱟᱣ ᱠᱟᱛᱮ ᱠᱚᱢᱮᱱᱴ ᱠᱟᱛᱮ ᱯᱮ ᱞᱟᱹᱭᱟ᱾ ᱠᱩᱥᱤᱭᱟᱜ ᱠᱷᱟᱱ ᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱠᱟᱜ ᱛᱟᱵᱚᱱ ᱯᱮ, ᱥᱟᱶᱛᱮ ᱵᱮᱞ ᱟᱭᱠᱚᱱ ᱦᱚᱸ ᱫᱟᱵᱟᱣ ᱛᱚᱨᱟ ᱠᱟᱜ ᱛᱟᱵᱚᱱ ᱯᱮ᱾ ᱢᱟ ᱛᱟᱦᱚᱞᱮ ᱠᱷᱟᱱ ᱡᱚᱦᱟᱨ᱾